ᱯᱚ ᱞᱟᱹᱜᱤᱫ ᱫᱚ ᱱᱚᱣᱟ ᱟᱨ ᱰᱚ ᱞᱟᱹᱜᱤᱫ ᱫᱚ ᱱᱚᱣᱟ, ᱚᱱᱟ ᱫᱚ ᱦᱩᱭᱱᱟ ᱯᱚᱰᱚ᱾ ᱢᱮᱱᱠᱷᱟᱱ ᱱᱚᱣᱟ ᱫᱚ ᱵᱷᱩᱞᱩᱜᱼᱟ, ᱯᱚᱰᱚ ᱫᱚ ᱱᱚᱝᱠᱟ ᱫᱚ ᱵᱟᱝ ᱦᱩᱭᱩᱜᱼᱟ᱾ ᱯᱚᱰᱚ ᱞᱟᱹᱜᱤᱫ ᱫᱚ ᱪᱮᱫ ᱪᱤᱠᱟᱹᱜ ᱛᱟᱵᱚᱱᱟ? ᱚᱱᱟ ᱫᱚ ᱮᱯ, ᱱᱚᱣᱟ ᱫᱚ ᱮᱰ, ᱱᱚᱝᱠᱟ ᱯᱟᱲᱦᱟᱜ ᱠᱟᱱᱟ, ᱚᱱᱟ ᱫᱚ ᱮᱯ ᱮᱰ, ᱮᱯ ᱮᱰ᱾ ᱠᱳᱱᱳ ᱯᱚᱰᱚ ᱫᱚ ᱢᱤᱱᱤᱝ ᱵᱟᱝ ᱦᱤᱡᱩᱜᱼᱟ᱾ ᱯᱚᱰᱚ ᱞᱟᱹᱜᱤᱫ ᱪᱮᱫ ᱪᱤᱠᱟᱹᱜᱼᱟ? ᱟᱵᱚ ᱱᱚᱰᱮ ᱯᱚ ᱯᱟᱸᱡᱟᱭ ᱢᱟ᱾ ᱱᱚᱛᱮ ᱨᱮ ᱧᱮᱞ ᱯᱮ, ᱱᱚᱜᱼᱚᱭ ᱮᱯ ᱚ ᱯᱚ, ᱟᱫᱚ ᱚᱱᱟᱜᱮ ᱱᱚᱰᱮ ᱵᱚ ᱚᱞ ᱠᱮᱫᱟ ᱯᱚ᱾ ᱥᱮᱞᱮᱫ᱾ ᱴᱷᱤᱠᱟᱹᱭᱮᱱᱟ? ᱧᱮᱞ ᱢᱟ, ᱯᱚ, ᱤᱱᱟᱹ ᱯᱚᱨᱮ ᱪᱮᱫ ᱟᱸᱡᱚᱢ ᱠᱟᱱᱟ? ᱰᱚ᱾ ᱯᱚ, ᱰᱚ, ᱰᱚ ᱢᱟᱱᱮ ᱮᱰ᱾ ᱯᱟᱸᱡᱟ ᱢᱟ ᱱᱚᱰᱮ ᱚᱠᱟᱨᱮ ᱢᱮᱱᱟᱜᱼᱟ? ᱱᱚᱜᱼᱚᱭ ᱛᱚ ᱮᱸᱰᱮ ᱜᱮ ᱢᱮᱱᱟᱜᱼᱟ, ᱦᱮᱸ ᱥᱮ? ᱮᱸᱰᱮᱠᱷᱟᱱ ᱫᱚ ᱱᱚᱣᱟ ᱮᱰ ᱚ, ᱮᱰ ᱚ, ᱰᱚ, ᱮᱯ ᱚ, ᱯᱚ, ᱦᱮᱸ ᱥᱮ? ᱮᱯ ᱚ ᱯᱚ, ᱮᱰ ᱚ ᱰᱚ, ᱯᱚ ᱟᱨ ᱱᱚᱣᱟ ᱰᱚ᱾ ᱮᱱᱠᱷᱟᱱ ᱫᱚ ᱪᱮᱫ ᱦᱩᱭᱩᱜ ᱠᱟᱱ ᱛᱟᱵᱚᱱᱟ? ᱟᱵᱚᱣᱟᱜ ᱦᱩᱭᱩᱜᱼᱟ ᱯᱚᱰᱚ, ᱦᱮᱸ ᱥᱮ? ᱱᱚᱜᱼᱚ ᱱᱚᱝᱠᱟ ᱠᱤᱪᱷᱩ ᱜᱟᱱ ᱚ ᱞᱟᱜᱟᱛᱚᱜ ᱥᱟᱵᱟᱫ ᱛᱮᱫᱚ ᱱᱚᱝᱠᱟ ᱜᱮ ᱵᱮᱱᱟᱜᱼᱟ᱾ ᱡᱚᱛᱚ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱚᱵᱮ ᱪᱚᱞᱚ ᱟᱨ ᱢᱤᱫᱴᱟᱝ ᱵᱷᱤᱰᱤᱭᱳ ᱨᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱟᱵᱚ ᱧᱮᱞᱟᱵᱚᱱ, ᱢᱤᱫᱴᱟᱝ ᱵᱚᱠᱚᱧ ᱦᱚᱲᱮ ᱠᱚᱢᱮᱱᱴ ᱟᱹᱫᱤᱧ ᱛᱟᱦᱮᱱᱟ᱾ ᱦᱮᱸ, ᱢᱮᱱᱮᱫᱼᱟᱭ, "ᱚᱞ ᱪᱤᱠᱤ ᱢᱟᱧ ᱪᱮᱫ ᱠᱮᱫᱟ, ᱢᱮᱱᱠᱷᱟᱱ ᱤᱧ ᱪᱮᱫ ᱞᱮᱠᱟᱨᱮ ᱥᱟᱵᱟᱫ ᱠᱚ ᱛᱮᱭᱟᱨ ᱫᱟᱲᱮᱭᱟᱜ ᱟᱹᱧ?" ᱟᱫᱚ ᱚᱱᱟ ᱞᱟᱹᱜᱤᱫ ᱜᱮ ᱱᱚᱣᱟ ᱵᱷᱤᱰᱤᱭᱳ ᱫᱚ ᱠᱟᱱᱟ᱾ ᱟᱵᱚ ᱡᱩᱫᱤ ᱚᱞ ᱪᱤᱠᱤ ᱵᱚᱱ ᱪᱮᱫ ᱟᱠᱟᱫ ᱜᱮᱭᱟ, ᱟᱹᱰᱤ ᱱᱟᱯᱟᱭ ᱠᱟᱛᱷᱟ᱾ ᱟᱨ ᱡᱟᱦᱟᱸᱭ ᱠᱚ ᱡᱩᱫᱤ ᱵᱟᱵᱚᱱ ᱪᱮᱫ ᱟᱠᱟᱫᱟ, ᱱᱚᱣᱟ ᱥᱠᱨᱤᱱ ᱨᱮᱵᱚᱱ ᱧᱮᱞᱮᱫ ᱫᱚ, ᱱᱚᱣᱟ ᱚ ᱠᱷᱚᱱ ᱚᱦ ᱦᱟᱹᱵᱤᱡ ᱥᱮ ᱢᱩ ᱴᱩᱰᱟᱹᱜ ᱜᱟᱹᱦᱞᱟᱹ ᱴᱩᱰᱟᱹᱜ ᱨᱮᱞᱟ ᱯᱷᱟᱨᱠᱟ ᱚᱦᱚᱫ ᱦᱟᱹᱵᱤᱡ ᱡᱚᱛᱚ ᱜᱮᱵᱚᱱ ᱪᱮᱫᱚᱜ ᱢᱟ᱾ ᱛᱚᱵᱮ ᱠᱟᱛᱮ ᱟᱨ ᱡᱟᱦᱟᱸ ᱛᱤᱱᱟᱹᱜ ᱵᱚᱱ ᱯᱟᱲᱦᱟᱣᱮᱫᱼᱟ ᱥᱮ ᱵᱟᱲᱟᱭᱮᱫᱼᱟ ᱵᱚᱱ, ᱚᱱᱟ ᱠᱚᱫᱚ ᱵᱚᱱ ᱴᱷᱤᱠᱟᱹ ᱫᱟᱲᱮᱭᱟᱜᱼᱟ, ᱦᱮᱸ ᱥᱮ? ᱛᱚᱵᱮ ᱪᱚᱞᱚ ᱵᱚᱱ ᱧᱮᱞ ᱞᱮᱠᱷᱟᱱ ᱞᱮᱠᱟ ᱛᱮᱦᱮᱧ ᱟᱵᱚ ᱡᱩᱫᱤ ᱚᱞ ᱪᱤᱠᱤ ᱵᱚᱱ ᱪᱮᱫ ᱟᱠᱟᱫᱟ, ᱚᱱᱟ ᱞᱟᱦᱟᱨᱮ ᱟᱵᱚ ᱵᱚᱱ ᱧᱮᱞ ᱫᱟᱲᱮᱭᱟᱜᱼᱟ ᱨᱟᱦᱟ ᱟᱲᱟᱝ, ᱟ, ᱤ, ᱩ, ᱮ, ᱚ᱾ ᱱᱚᱣᱟ ᱫᱚ ᱦᱩᱭᱩᱜ ᱠᱟᱱ ᱛᱟᱵᱚᱱᱟ ᱟᱵᱚᱣᱟᱜ ᱨᱟᱦᱟ ᱟᱲᱟᱝ ᱠᱟᱱᱟ᱾ ᱱᱚᱣᱟ ᱛᱮᱜᱮ ᱟᱵᱚ ᱡᱚᱛᱚ ᱟᱹᱭᱩᱨ ᱠᱟᱫᱟᱭ᱾ ᱟᱵᱚ ᱡᱟᱦᱟᱸ ᱱᱚᱣᱟ ᱚᱛ, ᱚ, ᱚᱝ, ᱚᱞ, ᱠᱤᱪᱷᱩ ᱜᱟᱱ ᱨᱟᱦᱟ ᱟᱲᱟᱝ ᱱᱚᱰᱮ ᱛᱟᱞᱟ ᱨᱮ ᱵᱟᱹᱧ ᱚᱞ ᱟᱠᱟᱫᱼᱟ᱾ ᱟᱫᱚ ᱱᱚᱣᱟ ᱫᱚ ᱱᱚᱣᱟ ᱠᱷᱟᱹᱛᱤᱨ ᱟᱵᱚ ᱱᱚᱣᱟ ᱡᱟᱦᱟᱸ ᱱᱚᱣᱟ ᱚ ᱛᱮ ᱞᱟᱜᱟᱣ ᱞᱮᱠᱷᱟᱱ ᱟᱵᱚ ᱪᱮᱫ ᱞᱮᱠᱟ ᱥᱟᱵᱟᱫ ᱠᱚ ᱛᱮᱭᱟᱨᱚᱜ ᱛᱟᱵᱚᱱᱟ ᱥᱮ ᱪᱮᱫ ᱞᱮᱠᱟ ᱟᱲᱟᱝ ᱚᱜ ᱠᱟᱱᱟ, ᱚᱱᱮ ᱚᱱᱟ ᱠᱷᱟᱹᱛᱤᱨ ᱜᱮ ᱱᱚᱣᱟ ᱠᱚᱫᱚᱧ ᱚᱞ ᱟᱠᱟᱫᱟ᱾ ᱟᱫᱚ ᱪᱚᱞᱚ ᱱᱚᱰᱮ ᱟᱵᱚ ᱵᱚᱱ ᱧᱮᱞ ᱤᱫᱤᱭᱟ ᱢᱤᱫᱴᱟᱝ ᱠᱟᱛᱮ᱾ ᱟᱵᱚ ᱱᱚᱣᱟ ᱪᱮᱫ ᱠᱟᱱᱟ? ᱚᱛ ᱠᱟᱱᱟ ᱥᱮ? ᱚᱛ ᱠᱟᱱᱟ᱾ ᱟᱵᱚ ᱱᱚᱜᱼᱚᱭ ᱛᱟᱨᱟ, ᱱᱚᱜᱼᱚᱭ ᱱᱚᱣᱟ ᱢᱟ ᱚᱛ ᱠᱟᱱᱟ, ᱢᱮᱱᱠᱷᱟᱱ ᱟᱵᱚ ᱱᱚᱣᱟ ᱫᱚ ᱠᱤᱪᱷᱩ ᱠᱤᱪᱷᱩ ᱟᱞᱚᱵᱚᱱ ᱞᱟᱹᱭ ᱢᱟ, ᱱᱚᱣᱟ ᱫᱚ ᱛᱚ ᱠᱟᱱᱟ, ᱛᱚ ᱫᱚ ᱵᱟᱝ ᱠᱟᱱᱟ᱾ ᱱᱚᱣᱟ ᱡᱚᱛᱚ ᱠᱚᱱᱴᱤᱱᱤᱭᱩ ᱛᱟᱦᱮᱱ ᱯᱮ ᱵᱷᱤᱰᱤᱭᱳ ᱨᱮ, ᱡᱚᱛᱚᱣᱟᱜ ᱛᱚ ᱠᱚ ᱚᱠᱟ ᱠᱚ ᱠᱟᱱᱟ ᱡᱚᱛᱚ ᱵᱚ ᱴᱷᱤᱠᱟᱹ ᱤᱫᱤᱭᱟ ᱟᱵᱚ ᱛᱮᱜᱮ᱾ ᱱᱚᱣᱟ ᱫᱚ ᱦᱩᱭᱩᱜ ᱠᱟᱱᱟ ᱚᱛ ᱠᱟᱱᱟ᱾ ᱚᱱᱟ ᱞᱟᱦᱟᱨᱮ ᱡᱩᱫᱤ ᱚ, ᱱᱚᱜᱼᱚᱭ ᱚ ᱛᱮ ᱞᱟᱜᱟᱛᱚᱜᱼᱟ ᱪᱮᱫ ᱞᱮᱠᱟ, ᱡᱚᱛᱚ ᱨᱮ ᱚ ᱜᱮ ᱞᱟᱜᱟᱣ ᱟᱵᱚᱱᱟ᱾ ᱤᱱᱟᱹ ᱯᱚᱨᱮ ᱱᱟᱦᱟᱜ ᱱᱚᱣᱟ ᱯᱚᱨᱮ, ᱢᱟᱱᱮ ᱱᱚᱣᱟ ᱯᱚᱨᱮ ᱚ ᱵᱚ ᱞᱟᱜᱟᱣ ᱤᱫᱤᱭᱟᱜ ᱠᱟᱱᱟ᱾ ᱚᱱᱟ ᱫᱚ ᱱᱟᱦᱟᱜ ᱱᱚᱰᱮ ᱞᱟᱛᱟᱨ ᱨᱮ ᱢᱮᱱᱟᱜ ᱟᱠᱟᱫᱟ, ᱪᱮᱫ ᱞᱮᱠᱟ ᱟᱲᱟᱝ ᱚᱱᱟ ᱵᱚ ᱧᱮᱞ ᱮᱫᱟ᱾ ᱟᱫᱚ ᱡᱩᱫᱤ ᱚᱛ ᱞᱟᱦᱟᱨᱮ ᱚᱧ ᱞᱟᱜᱟᱣᱮᱫᱼᱟ, ᱮᱱᱠᱷᱟᱱ ᱱᱚᱣᱟ ᱫᱚ ᱦᱩᱭᱩᱜ ᱠᱟᱱᱟ ᱚᱛ ᱮ ᱟᱹᱭᱩᱨ ᱟᱠᱟᱫᱼᱟ, ᱚᱛ, ᱦᱮᱸ ᱥᱮ, ᱚᱛ᱾ ᱦᱮᱸ, ᱱᱚᱣᱟ ᱫᱚ ᱦᱩᱭᱩᱜ ᱠᱟᱱᱟ ᱚᱛ ᱮ ᱟᱹᱭᱩᱨ ᱟᱠᱟᱫᱼᱟᱭ, ᱚᱜ᱾ ᱱᱚᱣᱟ ᱦᱩᱭᱩᱜ ᱠᱟᱱᱟ ᱚᱝ, ᱱᱚᱣᱟ ᱦᱩᱭᱩᱜ ᱠᱟᱱᱟ ᱚᱞ᱾ ᱦᱮᱸ, ᱱᱚᱣᱟ ᱠᱚᱧ ᱚᱞ ᱯᱩᱨᱟᱹᱣ ᱞᱮᱜᱮ᱾ ᱦᱮᱸ ᱥᱮ, ᱱᱚᱜᱼᱚᱭ ᱛᱟᱦᱞᱮ ᱟᱵᱚ ᱱᱚᱣᱟ ᱞᱟᱦᱟ ᱨᱮ ᱡᱩᱫᱤ ᱡᱚᱛᱚ ᱚ ᱵᱚ ᱞᱟᱜᱟᱣᱟᱜ ᱠᱟᱱᱟ, ᱡᱟᱦᱟᱸ ᱛᱤᱱᱟᱹᱜ ᱟᱵᱚ ᱪᱤᱠᱤ ᱢᱮᱱᱟᱜ ᱟᱠᱟᱫᱟ, ᱚᱱᱟ ᱫᱚ ᱦᱩᱭᱱᱟ ᱱᱚᱝᱠᱟ ᱚ, ᱚᱝ, ᱚᱞ, ᱚᱠ, ᱚᱡ, ᱚᱢ, ᱚᱣ, ᱚᱥ, ᱚᱦ, ᱚᱧ, ᱚᱨ, ᱚᱡ, ᱚᱛ, ᱚᱬ, ᱚᱭ, ᱚᱯ, ᱚᱰ, ᱚᱱ, ᱚᱲ, ᱚᱴ, ᱚᱯ, ᱚᱝ, ᱱᱚᱜᱼᱚ ᱱᱚᱝᱠᱟ ᱟᱲᱟᱝᱚᱜ ᱠᱟᱱᱟ᱾ ᱢᱮᱱᱠᱷᱟᱱ ᱡᱩᱫᱤ ᱟᱵᱚ ᱠᱩᱠᱞᱤ ᱠᱤᱪᱷᱩ ᱛᱟᱦᱮᱱᱟ, ᱡᱩᱫᱤ ᱱᱚᱣᱟ ᱠᱚᱨᱮ ᱤ ᱵᱟᱹᱪᱩᱜᱼᱟ, ᱩ ᱵᱟᱹᱪᱩᱜᱼᱟ, ᱮ ᱵᱟᱹᱪᱩᱜᱼᱟ, ᱱᱚᱣᱟ ᱫᱚ ᱵᱟᱹᱧ ᱚᱞ ᱟᱠᱟᱫᱟ᱾ ᱱᱚᱣᱟ ᱠᱷᱟᱹᱛᱤᱨ ᱪᱮᱫᱟᱜ ᱟᱵᱚ ᱧᱮᱞ ᱢᱟ, ᱱᱚᱣᱟ ᱫᱚ ᱨᱟᱦᱟ ᱟᱲᱟᱝ ᱛᱮ ᱟᱹᱭᱩᱨ ᱮᱫᱟ ᱵᱚᱱ, ᱦᱮᱸ ᱥᱮ? ᱚᱱᱟ ᱠᱚᱫᱚ ᱱᱟᱜ ᱱᱚᱣᱟ ᱡᱚᱛᱚ ᱛᱮᱜᱮ ᱟᱹᱭᱩᱨ ᱟᱵᱚᱱ, ᱚᱱᱟ ᱪᱮᱫ ᱵᱟᱹᱧ ᱚᱞ ᱟᱠᱟᱫᱟ᱾ ᱟᱨ ᱫᱚᱥᱟᱨ ᱠᱟᱛᱷᱟ ᱦᱚᱸ ᱱᱚᱣᱟ ᱠᱟᱱᱟ, ᱡᱮᱢᱚᱱ ᱚ ᱟᱨ ᱟ, ᱱᱚᱣᱟ ᱫᱚ ᱪᱮᱫ ᱞᱮᱠᱟᱢ ᱯᱟᱲᱦᱟᱣᱟ? ᱚ ᱟ᱾ ᱡᱩᱫᱤ ᱢᱤᱫᱴᱷᱮᱱ ᱡᱩᱫᱤ ᱱᱚᱰᱮ ᱢᱚᱱᱮ ᱠᱚᱨᱚ, ᱱᱚᱰᱮ ᱚᱠᱟᱭᱮᱱᱟ? ᱚᱝ, ᱢᱤᱫᱴᱟᱝ ᱵᱟᱹᱧ ᱚᱞ ᱟᱠᱟᱫᱟ, ᱚᱝ, ᱦᱮᱸ ᱥᱮ? ᱱᱚᱛᱮ ᱨᱮ ᱚᱞ, ᱚᱝ ᱫᱚ ᱵᱟᱝᱟ᱾ ᱱᱚᱛᱮ ᱨᱮ ᱧᱮᱞ ᱫᱟᱲᱮᱭᱟᱜᱼᱟ ᱵᱚ, ᱤ ᱢᱤᱫᱴᱟᱝ ᱢᱮᱱᱟᱜᱼᱟ᱾ ᱱᱚᱣᱟ ᱛᱚᱨᱟ ᱱᱚᱰᱮ ᱤ ᱱᱚᱰᱮ ᱦᱩᱭᱩᱜᱼᱟ ᱥᱮ? ᱢᱚᱱᱮ ᱠᱚᱨᱚ ᱡᱩᱫᱤ ᱚ ᱱᱚᱰᱮᱧ ᱚᱞ ᱟᱠᱟᱫᱟ, ᱚ ᱟᱨ ᱤ, ᱱᱚᱣᱟ ᱫᱚ ᱪᱮᱫ ᱞᱮᱠᱟᱢ ᱯᱟᱲᱦᱟᱣᱟ? ᱚ ᱤ, ᱤᱱᱟᱹᱜᱮ ᱯᱟᱲᱦᱟᱣ, ᱠᱳᱱᱳ ᱟᱲᱟᱝ ᱵᱟᱝ ᱦᱤᱡᱩᱜ ᱠᱟᱱᱟ᱾ ᱚᱱᱟ ᱪᱤᱠᱟᱹ ᱱᱚᱰᱮ ᱫᱚ ᱨᱟᱦᱟ ᱟᱲᱟᱝ ᱫᱚ ᱵᱟᱨᱭᱟ ᱛᱟᱦᱮᱸ ᱞᱮᱱᱠᱷᱟᱱ ᱚᱱᱟ ᱫᱚ ᱯᱩᱥᱴᱟᱹᱣ ᱵᱟᱝ ᱟᱲᱟᱝᱚᱜᱼᱟ᱾ ᱟᱫᱚ ᱱᱚᱝᱠᱟ ᱠᱟᱱᱟ, ᱟᱫᱚ ᱪᱮᱫ ᱪᱤᱠᱟᱹᱜ ᱠᱟᱱᱟ, ᱡᱟᱦᱟᱸ ᱟᱵᱚ ᱧᱮᱞ ᱠᱮᱫᱟ ᱵᱚᱱ ᱚᱛ, ᱚ, ᱚᱝ, ᱚᱞ, ᱚᱠ, ᱚᱡ, ᱚᱢ, ᱚ, ᱱᱚᱝᱠᱟ ᱟᱲᱟᱝᱚᱜ ᱠᱟᱱᱟ, ᱦᱮᱸ ᱥᱮ? ᱟᱫᱚ ᱡᱩᱫᱤ ᱚᱱᱟᱜᱮ ᱟᱵᱚ ᱡᱟᱦᱟᱸ ᱱᱚᱣᱟ ᱚᱛ ᱠᱟᱱᱟ, ᱱᱚᱣᱟ ᱚᱜ ᱠᱟᱱᱟ, ᱱᱚᱣᱟ ᱚᱝ ᱠᱟᱱᱟ, ᱡᱩᱫᱤ ᱡᱟᱦᱟᱸ ᱛᱤᱥ ᱟᱵᱚ ᱚᱞ ᱵᱚᱱᱟ, ᱚᱞ ᱟᱵᱚᱱ, ᱞᱟᱹᱭᱟ ᱡᱩᱫᱤ ᱚᱝ ᱚᱞ ᱢᱮ, ᱚᱠᱟ ᱞᱮᱠᱟᱢ ᱚᱞᱟ, ᱦᱮᱸ ᱥᱮ? ᱱᱚᱜᱼᱚᱭ ᱱᱚᱣᱟ ᱦᱚᱸ ᱚᱝ ᱠᱟᱱᱟ, ᱚᱝ ᱠᱟᱱ ᱜᱮᱭᱟ᱾ ᱟᱫᱚ ᱵᱮᱡᱛᱤ ᱠᱟᱛᱮ ᱚᱞ ᱠᱷᱟᱱᱮ ᱱᱚᱝᱠᱟ ᱚᱞ ᱦᱩᱭᱩᱜᱼᱟ, ᱚᱝ, ᱦᱮᱸ ᱥᱮ? ᱟᱫᱚ ᱚᱱᱟᱜᱮ ᱤᱱᱟᱹ ᱯᱚᱨᱮ ᱡᱩᱫᱤ ᱟᱵᱚ ᱧᱮᱞ ᱢᱮ, ᱚᱛ ᱯᱚᱨᱮ ᱚ ᱵᱚ ᱞᱟᱜᱟᱣᱟ, ᱪᱮᱫ ᱦᱩᱭᱩᱜ ᱠᱟᱱᱟ? ᱛᱚ ᱦᱩᱭᱩᱜ ᱠᱟᱱᱟ᱾ ᱚᱛ, ᱚ, ᱛᱚ᱾ ᱮᱱᱟᱝ ᱵᱟᱹᱧ ᱢᱮᱱ ᱮᱫᱟ, ᱱᱚᱣᱟ ᱫᱚ ᱛᱚ ᱫᱚ ᱵᱟᱝ ᱠᱟᱱᱟ, ᱱᱚᱜᱼᱚᱭ ᱱᱚᱣᱟ ᱛᱚ ᱫᱚ ᱵᱟᱝ ᱠᱟᱱᱟ, ᱱᱚᱣᱟ ᱫᱚ ᱚᱛ ᱠᱟᱱᱟ᱾ ᱱᱚᱣᱟ ᱫᱚ ᱛᱚ ᱫᱚ ᱵᱟᱝ ᱠᱟᱱᱟ, ᱱᱚᱣᱟ ᱫᱚ ᱚᱛ ᱠᱟᱱᱟ᱾ ᱛᱚ ᱞᱟᱹᱜᱤᱫ ᱫᱚ ᱱᱚᱜᱼᱚᱭ ᱛᱟᱨᱟ ᱚᱛ ᱚ, ᱛᱚ, ᱦᱮᱸᱥᱮ? ᱚᱜ ᱚ, ᱜᱚ᱾ ᱱᱚᱣᱟ ᱦᱚᱸ ᱜᱚ ᱫᱚ ᱵᱟᱝ ᱠᱟᱱᱟ, ᱱᱚᱣᱟ ᱦᱚᱸ ᱜᱚ ᱫᱚ ᱵᱟᱝ ᱠᱟᱱᱟ, ᱚᱜ ᱠᱟᱱᱟ᱾ ᱱᱚᱣᱟ ᱡᱟᱦᱟᱸ ᱠᱟᱱᱟ, ᱱᱚᱣᱟ ᱫᱚ ᱚᱜ ᱠᱟᱱᱟ, ᱦᱮᱸᱥᱮ? ᱧᱮᱞ ᱢᱮ, ᱚ ᱟᱨ ᱚᱜ, ᱚᱜ, ᱚᱜ ᱯᱚᱨᱮ ᱚ ᱞᱟᱜᱟᱣ ᱞᱮᱠᱷᱟᱱ ᱱᱚᱣᱟ ᱫᱚ ᱜᱚ ᱟᱲᱟᱝ᱾ ᱚᱜ ᱚ, ᱜᱚ᱾ ᱚᱝ ᱚ, ᱝᱚ᱾ ᱚᱞ ᱚ, ᱞᱚ᱾ ᱟᱠ ᱚ, ᱠᱚ᱾ ᱟᱡ ᱚ, ᱡᱚ᱾ ᱟᱢ ᱚ, ᱢᱚ᱾ ᱟᱣ ᱚ, ᱣᱚ᱾ ᱤᱥ ᱚ, ᱥᱚ᱾ ᱤᱦ ᱚ, ᱦᱚ᱾ ᱤᱧ ᱚ, ᱧᱚ᱾ ᱤᱨ ᱚ, ᱨᱚ᱾ ᱩᱪ ᱚ, ᱪᱚ᱾ ᱩᱫ ᱚ, ᱫᱚ᱾ ᱩᱬ ᱚ, ᱬᱚ᱾ ᱩᱭ ᱚ, ᱭᱚ᱾ ᱮᱯ ᱚ, ᱯᱚ᱾ ᱮᱰ ᱚ, ᱰᱚ᱾ ᱮᱱ ᱚ, ᱱᱚ᱾ ᱮᱲ ᱚ, ᱲᱚ᱾ ᱚᱴ ᱚ, ᱴᱚ᱾ ᱚᱯ ᱚ, ᱵᱚ᱾ ᱚ ᱚ, ᱣᱚ᱾ ᱱᱚᱝᱠᱟ ᱢᱮᱱᱟᱜᱼᱟ ᱠᱤᱪᱷᱩ ᱜᱟᱱ᱾ ᱟᱫᱚ ᱱᱚᱣᱟ ᱠᱚ ᱤᱫᱤ ᱠᱟᱛᱮ ᱠᱤᱪᱷᱩ ᱚᱱᱠᱟᱱᱟᱜ ᱥᱟᱵᱟᱫ ᱛᱮᱭᱟᱨ ᱞᱮᱠᱷᱟᱱ ᱟᱹᱰᱤ ᱜᱮ ᱱᱟᱯᱟᱭᱚᱜᱼᱟ᱾ ᱟᱫᱚ ᱚᱱᱮ ᱚᱱᱟᱜᱮ ᱢᱮᱱ ᱢᱩᱫᱽᱫᱟ ᱫᱚ ᱦᱩᱭᱩᱜ ᱠᱟᱱᱟ ᱥᱟᱵᱟᱫ ᱠᱚ ᱛᱮᱭᱟᱨ᱾ ᱟᱫᱚ ᱟᱵᱚ ᱱᱟᱦᱟᱜ ᱱᱚᱣᱟ ᱵᱚ ᱪᱮᱫ ᱟᱠᱟᱫᱟ, ᱱᱚᱣᱟ ᱠᱚ ᱚ ᱢᱩᱫᱽ ᱨᱮ ᱚ ᱞᱟᱜᱟᱛᱚᱜ ᱥᱟᱵᱟᱫ ᱧᱮᱞᱟᱵᱚᱱ ᱟᱵᱚ, ᱢᱟᱱᱮ ᱱᱚᱣᱟ ᱠᱚ ᱢᱩᱫᱽ ᱨᱮᱜᱮ ᱚ, ᱦᱮᱸ ᱥᱮ, ᱞᱟᱜᱟᱣ ᱞᱮᱠᱷᱟᱱ ᱪᱮᱫ ᱞᱮᱠᱟ ᱟᱲᱟᱝᱚᱜ ᱠᱟᱱᱟ ᱟᱨ ᱚᱠᱟ ᱠᱚ ᱥᱟᱵᱟᱫ ᱠᱚ ᱪᱮᱫ ᱞᱮᱠᱟ ᱛᱮᱭᱟᱨᱚᱜᱼᱟ, ᱚᱱᱟ ᱵᱚ ᱧᱮᱞᱮᱫᱼᱟ ᱱᱚᱰᱮ ᱱᱟᱜ᱾ ᱟᱵᱚ ᱱᱚᱰᱮ ᱡᱩᱫᱤ ᱢᱚᱱᱮ ᱠᱚᱨᱚ ᱟᱵᱚ ᱞᱚᱞᱚ ᱵᱚ ᱚᱞ ᱮᱫᱟ, ᱦᱮᱸ ᱥᱮ, ᱞᱚᱞᱚ, ᱞᱚᱞᱚ, ᱢᱮᱱᱠᱷᱟᱱ ᱞᱚᱞᱚ ᱫᱚ ᱪᱮᱫ ᱞᱮᱠᱟ ᱯᱟᱸᱡᱟᱭᱟᱵᱚ ᱱᱚᱰᱮ? ᱞᱚᱞᱚ ᱪᱮᱫ ᱞᱮᱠᱟ ᱨᱮ ᱯᱟᱸᱡᱟ ᱦᱩᱭᱩᱜᱼᱟ? ᱞᱚᱞᱚ ᱯᱟᱸᱡᱟ ᱞᱟᱹᱜᱤᱫ ᱚᱞ ᱯᱟᱸᱡᱟ ᱦᱩᱭᱩᱜᱼᱟ, ᱦᱮᱸ ᱥᱮ? ᱚᱞ ᱱᱚᱰᱮ ᱯᱟᱸᱡᱟ ᱛᱟᱵᱚᱱ ᱯᱮ, ᱱᱚᱣᱟ ᱠᱟᱱᱟ, ᱦᱮᱸ ᱥᱮ? ᱱᱚᱣᱟ ᱪᱮᱫ ᱠᱟᱱᱟ? ᱚ, ᱚᱞ, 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 ᱚᱞ ᱢᱟ ᱵᱟᱝᱟ, ᱞᱚ᱾ ᱟᱵᱚ ᱫᱚ ᱞᱚ ᱯᱟᱸᱡᱟ ᱦᱩᱭᱩᱜ ᱠᱟᱱᱟ᱾ ᱚᱞ ᱨᱮᱱᱟᱜ, ᱚᱞ ᱯᱚᱨᱮ ᱚ ᱞᱟᱜᱟᱣ ᱞᱮᱠᱷᱟᱱ ᱞᱚ ᱦᱩᱭᱩᱜ ᱠᱟᱱᱟ, ᱮᱱᱠᱷᱟᱱ ᱫᱚ ᱱᱚᱛᱮ ᱨᱮᱜᱮ ᱚᱠᱟ ᱥᱮᱫ ᱪᱚ ᱢᱮᱱᱟᱜᱼᱟ ᱱᱟᱜ, ᱢᱟᱥᱮ ᱱᱚᱣᱟ ᱛᱟᱦᱮᱱᱟ ᱚᱞ, ᱚᱞ, ᱞᱚ, ᱦᱮᱸ ᱥᱮ? ᱱᱚᱜᱼᱚᱭ ᱞᱚ᱾ ᱢᱮᱱᱠᱷᱟᱱ ᱱᱚᱜᱼᱚᱭ ᱱᱚᱝᱠᱟ ᱚᱞ ᱚ, ᱱᱚᱣᱟ ᱫᱚ ᱞᱚᱞᱚ ᱫᱚ ᱵᱟᱝ ᱦᱩᱭᱩᱜᱼᱟ᱾ ᱡᱩᱫᱤ ᱟᱯᱮ ᱯᱮ ᱞᱟᱹᱭᱟ ᱱᱚᱣᱟ ᱫᱚ ᱞᱚ, ᱱᱚᱣᱟ ᱞᱚ, ᱮᱱᱠᱷᱟᱱ ᱫᱚ ᱞᱚᱞᱚ, ᱱᱚᱣᱟ ᱫᱚ ᱞᱚᱞᱚ ᱫᱚ ᱵᱟᱝ ᱠᱟᱱᱟ᱾ ᱱᱚᱣᱟ ᱫᱚ ᱚᱞ, ᱱᱚᱣᱟ ᱫᱚ ᱚᱞ, ᱵᱷᱮᱜᱟᱨ ᱵᱷᱮᱜᱟᱨ ᱜᱮ ᱟᱲᱟᱝᱚᱜᱼᱟ᱾ ᱞᱚᱞᱚ ᱞᱟᱹᱜᱤᱫ ᱫᱚ ᱪᱤᱠᱟᱹᱜᱼᱟ? ᱛᱤᱱ ᱵᱷᱳᱨ ᱟᱢ ᱨᱟᱦᱟ ᱟᱲᱟᱝ ᱵᱟᱢ ᱞᱟᱜᱟᱣᱟ, ᱩᱱ ᱵᱷᱳᱨ ᱜᱮ ᱚᱠᱟ ᱨᱮᱦᱚᱸ ᱟᱲᱟᱝ ᱵᱟᱝ ᱯᱩᱥᱴᱟᱹᱜᱼᱟ᱾ ᱡᱟᱦᱟᱸ ᱛᱤᱱᱟᱹᱜ ᱜᱮ ᱟᱵᱚ ᱱᱚᱣᱟ ᱥᱟᱵᱟᱫ ᱠᱚᱵᱚ ᱚᱞᱟ, ᱡᱟᱦᱟᱸ ᱛᱤᱱᱟᱹᱜ ᱜᱮ ᱱᱚᱣᱟ ᱨᱟᱦᱟ ᱟᱲᱟᱝ ᱵᱮᱜᱚᱨ ᱚᱠᱟ ᱦᱚᱸ ᱵᱟᱝ ᱟᱲᱟᱝᱚᱜᱼᱟ᱾ ᱱᱚᱣᱟ ᱛᱩᱨᱩᱭ ᱜᱚᱴᱟᱝ ᱢᱩᱫᱽᱨᱮ ᱡᱟᱦᱟᱸ ᱵᱟᱝ ᱡᱟᱦᱟᱸ ᱫᱚ ᱱᱤᱦᱟᱹᱛ ᱞᱟᱜᱟᱣ ᱛᱟᱦᱮᱱ ᱜᱮᱭᱟ, ᱛᱚᱵᱮ ᱠᱟᱛᱮ ᱢᱤᱫᱴᱟᱝ ᱟᱲᱟᱝ ᱯᱩᱥᱴᱟᱹᱜᱼᱟ, ᱯᱷᱚᱴᱮᱞᱚᱜᱼᱟ᱾ ᱚᱱᱠᱟᱜᱮ ᱱᱚᱣᱟ ᱟᱵᱚ ᱡᱮᱢᱚᱱ ᱞᱚᱞᱚ ᱨᱮᱦᱚᱸ ᱱᱚᱣᱟ ᱨᱟᱦᱟ ᱟᱲᱟᱝ ᱵᱟᱢ ᱞᱟᱜᱟᱣ ᱞᱮᱠᱷᱟᱱ ᱢᱤᱫᱴᱟᱝ ᱥᱟᱵᱟᱫ ᱫᱚ ᱵᱟᱝ ᱛᱮᱭᱟᱨ ᱫᱟᱲᱮᱭᱟᱜᱼᱟ, ᱟᱨ ᱵᱟᱠᱷᱟᱱ ᱫᱚ ᱵᱷᱩᱞᱩᱜᱼᱟ᱾ ᱟᱫᱚ ᱱᱚᱝᱠᱟ ᱱᱚᱣᱟ ᱞᱚᱞᱚ ᱚᱞ ᱵᱟᱝ ᱚᱞ ᱠᱟᱛᱮ ᱞᱚᱞᱚ ᱚᱞ ᱫᱚ ᱱᱚᱝᱠᱟ ᱚᱞ ᱟᱠᱚ, ᱱᱚᱜᱼᱚᱭ ᱛᱟᱦᱮᱱᱟ ᱚᱞ ᱚ ᱞᱚ, ᱚᱞ ᱚ ᱞᱚ ᱦᱩᱭᱱᱟ, ᱚᱞ ᱚ ᱞᱚ ᱥᱮᱞᱮᱫ, ᱟᱨᱦᱚᱸ ᱚᱞ ᱚ ᱞᱚ, ᱚᱞ ᱚ ᱞᱚ, ᱵᱟᱨᱟᱵᱟᱨᱤ ᱪᱮᱫ ᱦᱩᱭᱩᱜ ᱠᱟᱱᱟ? ᱚᱞ ᱚ ᱞᱚ, ᱚᱞ ᱚ ᱞᱚ᱾ ᱮᱱᱠᱷᱟᱱ ᱫᱚ ᱱᱚᱣᱟ ᱫᱚ ᱦᱩᱭᱱᱟ ᱞᱚᱞᱚ᱾ ᱱᱤᱛᱚᱝ ᱴᱷᱤᱠ ᱠᱟᱱᱟ, ᱱᱚᱣᱟ ᱫᱚ ᱵᱟᱝ ᱦᱩᱭᱩᱜᱼᱟ, ᱱᱚᱜᱼᱚ ᱱᱚᱣᱟ ᱜᱮ ᱦᱩᱭᱩᱜᱼᱟ᱾ ᱚᱱᱠᱟ ᱜᱮ ᱢᱚᱱᱮ ᱠᱚᱨᱚ ᱤᱧ ᱡᱩᱫᱤ ᱱᱤᱛᱚᱜ ᱤᱧ ᱚᱞᱟ, ᱡᱚᱡᱚᱧ ᱚᱞᱟ, ᱦᱮᱸ ᱥᱮ, ᱡᱚᱡᱚᱧ ᱚᱞᱟ, ᱡᱚᱡᱚᱧ ᱚᱞ ᱠᱷᱟᱱ ᱫᱚ ᱮᱱᱠᱷᱟᱱ ᱫᱚ ᱡᱚ ᱯᱟᱸᱡᱟ ᱦᱩᱭᱩᱜᱼᱟ᱾ ᱟᱯᱮ ᱢᱚᱱᱮ ᱠᱚᱨᱚ ᱡᱩᱫᱤ ᱯᱮ ᱞᱟᱹᱭᱟ, ᱡᱚ ᱫᱚ ᱦᱩᱭᱩᱜ ᱠᱟᱱᱟ ᱱᱚᱜᱼᱚᱭ ᱛᱟᱨᱟ, ᱱᱚᱰᱮᱧ ᱚᱞᱟ ᱪᱮᱛᱟᱱ ᱨᱮ, ᱱᱚᱜᱼᱚᱭ ᱱᱚᱣᱟ ᱡᱚ, ᱱᱚᱣᱟ ᱫᱚ ᱡᱚ ᱫᱚ ᱵᱟᱵᱚ ᱢᱮᱱᱟ, ᱱᱚᱣᱟ ᱫᱚ ᱦᱩᱭᱩᱜ ᱠᱟᱱᱟ ᱟᱡ ᱠᱟᱱᱟ, ᱦᱮᱸ ᱥᱮ, ᱟᱡ ᱠᱟᱱᱟ᱾ ᱱᱚᱰᱮ ᱟᱵᱚ ᱱᱚᱣᱟ ᱢᱩᱫᱽ ᱨᱮ ᱯᱟᱸᱡᱟ ᱦᱩᱭᱩᱜ ᱛᱟᱵᱚᱱᱟ ᱡᱚ ᱚᱠᱟᱨᱮ ᱢᱮᱱᱟᱜᱼᱟ᱾ ᱡᱟᱦᱟᱸᱭ ᱠᱚ ᱡᱩᱫᱤ ᱚᱞ ᱪᱤᱠᱤ ᱯᱟᱲᱦᱟᱣ ᱵᱚ ᱵᱟᱲᱟᱭᱟ, ᱱᱤᱦᱟᱹᱛ ᱵᱚ ᱯᱟᱸᱡᱟ ᱧᱟᱢ ᱫᱟᱲᱮᱭᱟᱜᱼᱟ᱾ ᱡᱚ ᱫᱚ ᱚᱠᱟᱨᱮ ᱢᱮᱱᱟᱜᱼᱟ? ᱱᱚᱜᱼᱚᱭ ᱛᱟᱨᱟ, ᱟᱡ ᱚ ᱡᱚ᱾ ᱱᱚᱣᱟ ᱡᱩᱫᱤ ᱚᱧ ᱢᱮᱴᱟᱣ ᱮᱫᱟ, ᱮᱱᱠᱷᱟᱱ ᱫᱚ ᱱᱚᱣᱟ ᱫᱚ ᱪᱮᱫ ᱦᱩᱭᱩᱜ ᱠᱟᱱ ᱛᱟᱵᱚᱱᱟ? ᱟᱡ ᱥᱩᱢᱩᱝ ᱜᱮ ᱟᱲᱟᱝ᱾ ᱚ ᱡᱩᱫᱤ ᱵᱚ ᱞᱟᱜᱟᱣᱟ, ᱮᱱᱠᱷᱟᱱ ᱫᱚ ᱡᱚ ᱟᱲᱟᱝᱚᱜᱼᱟ᱾ ᱚᱱᱠᱟᱜᱮ ᱨᱟᱦᱟ ᱟᱲᱟᱝ ᱡᱩᱫᱤ ᱵᱚᱫᱚᱞ ᱤᱫᱤᱜᱼᱟ, ᱦᱮᱸ ᱥᱮ, ᱚᱱᱠᱟᱜᱮ ᱟᱲᱟᱝ ᱦᱚᱸ ᱵᱚᱫᱚᱞ ᱤᱫᱤᱜᱼᱟ᱾ ᱢᱚᱱᱮ ᱠᱚᱨᱚ, ᱚ ᱵᱚᱫᱚᱞ ᱨᱮ ᱟᱧ ᱞᱟᱜᱟᱣᱟ, ᱮᱱᱠᱷᱟᱱ ᱫᱚ ᱱᱚᱣᱟ ᱫᱚ ᱪᱮᱫ ᱦᱩᱭᱩᱜᱼᱟ? ᱡᱟ ᱦᱩᱭᱱᱟ᱾ ᱚᱱᱠᱟᱜᱮ ᱱᱚᱣᱟ ᱤ ᱡᱩᱫᱤᱧ ᱞᱟᱜᱟᱣᱟ, ᱡᱤ ᱦᱩᱭᱩᱜᱼᱟ᱾ ᱩᱧ ᱞᱟᱜᱟᱣᱟ, ᱡᱩ ᱦᱩᱭᱩᱜᱼᱟ᱾ ᱮ ᱞᱟᱜᱟᱣᱟᱹᱧ, ᱡᱮ ᱦᱩᱭᱩᱜᱼᱟ᱾ ᱟᱨ ᱚᱧ ᱞᱟᱜᱟᱣᱟ, ᱡᱚ ᱦᱩᱭᱩᱜᱼᱟ᱾ ᱱᱚᱜᱼᱚ ᱱᱚᱝᱠᱟ ᱟᱲᱟᱝᱚᱜᱼᱟ, ᱦᱮᱸ ᱥᱮ᱾ ᱡᱟᱨ ᱡᱮᱢᱚᱱ ᱨᱟᱦᱟ ᱟᱲᱟᱝ ᱫᱚ ᱡᱩᱫᱤ ᱵᱚᱫᱚᱞ ᱤᱫᱤᱜᱼᱟ, ᱮᱱᱠᱷᱟᱱ ᱟᱲᱟᱝ ᱦᱚᱸ ᱵᱚᱫᱚᱞ ᱤᱫᱤᱜᱼᱟ᱾ ᱮᱱᱠᱷᱟᱱ ᱫᱚ ᱟᱡ ᱚ ᱡᱚ ᱦᱩᱭᱮᱱᱟ᱾ ᱛᱟᱦᱚᱞᱮ ᱟᱡ ᱚ ᱡᱚ ᱫᱚ ᱱᱚᱰᱮ ᱵᱚᱱ ᱚᱞ ᱠᱮᱫᱟ, ᱟᱡ ᱚ ᱡᱚ ᱥᱮᱞᱮᱫ᱾ ᱤᱱᱟᱹ ᱯᱚᱨᱮ ᱪᱮᱫ ᱧᱟᱢᱚᱜ ᱠᱟᱱᱟ? ᱡᱚ, ᱡᱚ, ᱡᱚ ᱜᱮ ᱵᱟᱨᱭᱟ ᱰᱚᱵᱚᱞᱚᱜ ᱠᱟᱱᱟ᱾ ᱮᱱᱠᱷᱟᱱ ᱫᱚ ᱱᱚᱣᱟ ᱛᱟᱨᱟᱱ ᱡᱚ, ᱡᱚ, ᱦᱮᱸ ᱥᱮ᱾ ᱡᱩᱫᱤ ᱵᱟᱝ ᱧᱮᱞᱚᱜ ᱠᱟᱱᱟ, ᱱᱚᱣᱟ ᱠᱟᱹᱴᱤᱡ ᱢᱮᱴᱟᱣ ᱧᱚᱜ ᱛᱟᱵᱚᱱᱟ ᱪᱮᱛᱟᱱ ᱨᱮᱱᱟᱜ᱾ ᱡᱚᱡᱚ, ᱡᱚᱡᱚ ᱪᱮᱫ ᱞᱮᱠᱟ ᱦᱩᱭᱱᱟ? ᱱᱚᱜᱼᱚᱭ ᱟᱡ ᱚ ᱡᱚ ᱥᱮᱞᱮᱫ ᱟᱡ ᱚ ᱡᱚ, ᱵᱟᱨᱟᱵᱟᱨᱤ ᱪᱮᱫ ᱦᱩᱭᱮᱱᱟ? ᱱᱚᱣᱟ ᱫᱚ ᱦᱩᱭᱮᱱ ᱛᱟᱵᱚᱱᱟ ᱡᱚᱡᱚ᱾ ᱱᱚᱜᱼᱚ ᱱᱚᱝᱠᱟ ᱠᱤᱪᱷᱩ ᱜᱟᱱ ᱠᱟᱹᱴᱤᱡ ᱠᱟᱹᱴᱤᱡ ᱥᱟᱵᱟᱫ ᱠᱚ ᱵᱮᱱᱟᱣ ᱠᱟᱛᱮ ᱥᱮᱬᱟ ᱥᱮᱫ ᱵᱚ ᱪᱟᱞᱟᱣ ᱫᱟᱲᱮᱭᱟᱜᱼᱟ᱾ ᱱᱚᱣᱟ ᱠᱚ ᱟᱵᱚ ᱡᱩᱫᱤ ᱱᱚᱣᱟ ᱮᱦᱚᱵ ᱟᱠᱟᱱ ᱜᱮᱭᱟ, ᱛᱟᱦᱚᱞᱮ ᱠᱷᱟᱱ ᱟᱵᱚ ᱱᱚᱣᱟ ᱡᱚᱛᱚ ᱯᱩᱨᱟᱹᱣ ᱦᱩᱭᱩᱜ ᱛᱟᱵᱚᱱᱟ, ᱛᱚᱵᱮ ᱠᱟᱛᱮ ᱴᱷᱤᱠᱚᱜ ᱠᱟᱱᱟ᱾ ᱱᱚᱣᱟ ᱚ ᱛᱮ ᱧᱮᱞᱟᱵᱚ, ᱛᱮᱦᱮᱧ ᱧᱮᱞᱮᱜᱼᱟ ᱵᱚᱱ, ᱜᱟᱯᱟ ᱟ ᱛᱮ, ᱤ ᱛᱮ, ᱩ ᱛᱮ, ᱮ ᱛᱮ, ᱚ ᱛᱮ, ᱱᱚᱣᱟ ᱡᱚᱛᱚ ᱛᱮ ᱧᱮᱞ ᱠᱟᱛᱮ ᱢᱩ ᱴᱩᱰᱟᱹᱜ ᱥᱮ ᱴᱩᱰᱟᱹᱜ ᱪᱤᱠᱤ ᱥᱮ ᱴᱩᱰᱟᱹᱜ ᱟᱲᱟᱝ ᱡᱟᱦᱟᱸ ᱵᱚ ᱢᱮᱱᱮᱫ ᱫᱚ, ᱚᱱᱟ ᱠᱚ ᱞᱟᱜᱟᱣ ᱠᱟᱛᱮ ᱦᱚᱸ ᱥᱟᱵᱟᱫ ᱵᱚ ᱛᱮᱭᱟᱨᱟ ᱟᱨ ᱵᱚ ᱴᱷᱤᱠᱟᱹᱭᱟ, ᱦᱮᱸ ᱥᱮ᱾ ᱟᱫᱚ ᱠᱤᱪᱷᱩ ᱱᱚᱣᱟ ᱧᱮᱞ ᱠᱮᱜᱼᱟ ᱵᱚ ᱡᱚᱡᱚ, ᱚᱱᱠᱟᱜᱮ ᱡᱩᱫᱤ ᱢᱚᱱᱮ ᱠᱟᱨᱮ ᱯᱚᱡᱚᱧ ᱚᱞᱟ, ᱯᱚᱡᱚ ᱵᱟᱠᱷᱟᱱ ᱯᱚᱰᱚ, ᱟᱵᱚ ᱯᱚᱰᱚ ᱵᱚ ᱧᱮᱞ ᱠᱟᱫᱟ, ᱯᱚᱰᱚ ᱡᱚ, ᱦᱮᱸ ᱥᱮ, ᱯᱚᱰᱚ᱾ ᱮᱱᱠᱷᱟᱱ ᱫᱚ ᱯᱚᱰᱚ ᱪᱮᱫ ᱞᱮᱠᱟᱧ ᱚᱞᱟ? ᱯᱚᱰᱚ ᱪᱮᱫ ᱞᱮᱠᱟᱧ ᱚᱞᱟ? ᱪᱮᱫ ᱤᱧ ᱟᱸᱡᱚᱢᱮᱜᱼᱟ ᱯᱳᱭᱞᱳ? ᱯᱚᱧ ᱟᱸᱡᱚᱢᱮᱜᱼᱟ, ᱯᱚ, ᱦᱮᱸ ᱥᱮ, ᱯᱚᱧ ᱟᱸᱡᱚᱢᱮᱜᱼᱟ, ᱤᱱᱟᱹ ᱯᱚᱨᱮ ᱰᱚᱧ ᱟᱸᱡᱚᱢᱮᱜᱼᱟ, ᱯᱚ᱾ ᱟᱵᱚ ᱡᱩᱫᱤ ᱡᱟᱦᱟᱸᱭ ᱵᱚ ᱡᱩᱫᱤ ᱞᱟᱹᱭᱟᱵᱚᱱ ᱱᱚᱣᱟ ᱯᱚ ᱞᱟᱹᱜᱤᱫ ᱫᱚ ᱱᱚᱣᱟ ᱟᱨ ᱰᱚ ᱞᱟᱹᱜᱤᱫ ᱫᱚ ᱱᱚᱣᱟ, ᱚᱱᱟ ᱫᱚ ᱦᱩᱭᱱᱟ ᱯᱚᱰᱚ᱾ ᱢᱮᱱᱠᱷᱟᱱ ᱱᱚᱣᱟ ᱫᱚ ᱵᱷᱩᱞᱩᱜᱼᱟ, ᱯᱚᱰᱚ ᱫᱚ ᱱᱚᱝᱠᱟ ᱫᱚ ᱵᱟᱝ ᱦᱩᱭᱩᱜᱼᱟ᱾ ᱯᱚᱰᱚ ᱞᱟᱹᱜᱤᱫ ᱫᱚ ᱪᱮᱫ ᱪᱤᱠᱟᱹᱜ ᱛᱟᱵᱚᱱᱟ? ᱚᱱᱟ ᱫᱚ ᱮᱯ, ᱱᱚᱣᱟ ᱫᱚ ᱮᱰ, ᱱᱚᱝᱠᱟ ᱯᱟᱲᱦᱟᱜ ᱠᱟᱱᱟ, ᱚᱱᱟ ᱫᱚ ᱮᱯ ᱮᱰ, ᱮᱯ ᱮᱰ᱾ ᱠᱳᱱᱳ ᱯᱚᱰᱚ ᱫᱚ ᱢᱤᱱᱤᱝ ᱵᱟᱝ ᱦᱤᱡᱩᱜᱼᱟ᱾ ᱯᱚᱰᱚ ᱞᱟᱹᱜᱤᱫ ᱫᱚ ᱪᱮᱫ ᱪᱤᱠᱟᱹᱜᱼᱟ? ᱟᱵᱚ ᱱᱚᱰᱮ ᱯᱚ ᱯᱟᱸᱡᱟᱭ ᱢᱟ, ᱯᱚ ᱵᱚᱱ ᱧᱮᱞᱟ, ᱱᱚᱰᱮ ᱮᱯ ᱚᱠᱟᱨᱮ ᱢᱮᱱᱟᱜᱼᱟ, ᱚᱸᱰᱮ ᱜᱮ ᱯᱚ ᱢᱮᱱᱟᱜᱼᱟ᱾ ᱧᱮᱞ ᱛᱟᱵᱚᱱ ᱯᱮ, ᱦᱮᱸ ᱥᱮ, ᱱᱚᱛᱮ ᱨᱮ ᱧᱮᱞ ᱯᱮ, ᱱᱚᱜᱼᱚᱭ ᱮᱯ ᱚ ᱯᱚ, ᱟᱫᱚ ᱚᱱᱟᱜᱮ ᱱᱚᱰᱮ ᱵᱚ ᱚᱞ ᱠᱮᱫᱟ ᱯᱚ ᱥᱮᱞᱮᱫ, ᱴᱷᱤᱠᱟᱹᱭᱮᱱᱟ? ᱧᱮᱞ ᱢᱟ, ᱯᱚ, ᱤᱱᱟᱹ ᱯᱚᱨᱮ ᱪᱮᱫ ᱟᱸᱡᱚᱢ ᱠᱟᱱᱟ? ᱰᱚ, ᱯᱚ, ᱰᱚ, ᱰᱚ ᱢᱟᱱᱮ ᱮᱰ᱾ ᱯᱟᱸᱡᱟ ᱢᱟ ᱱᱚᱰᱮ ᱚᱠᱟᱨᱮ ᱢᱮᱱᱟᱜᱼᱟ? ᱱᱚᱜᱼᱚᱭ ᱛᱚ ᱮᱸᱰᱮ ᱜᱮ ᱢᱮᱱᱟᱜᱼᱟ, ᱦᱮᱸ ᱥᱮ᱾ ᱮᱸᱰᱮᱠᱷᱟᱱ ᱫᱚ ᱱᱚᱣᱟ ᱮᱰ ᱚ, ᱮᱰ ᱚ, ᱰᱚ, ᱮᱯ ᱚ, ᱯᱚ, ᱦᱮᱸ ᱥᱮ᱾ ᱮᱯ ᱚ ᱯᱚ, ᱮᱰ ᱚ ᱰᱚ, ᱯᱚ ᱟᱨ ᱱᱚᱣᱟ ᱰᱚ, ᱮᱱᱠᱷᱟᱱ ᱫᱚ ᱪᱮᱫ ᱦᱩᱭᱩᱜ ᱠᱟᱱ ᱛᱟᱵᱚᱱᱟ? ᱟᱵᱚᱣᱟᱜ ᱦᱩᱭᱩᱜᱼᱟ ᱯᱚᱰᱚ, ᱦᱮᱸ ᱥᱮ᱾ ᱱᱚᱜᱼᱚ ᱱᱚᱝᱠᱟ ᱠᱤᱪᱷᱩ ᱜᱟᱱ ᱚ ᱞᱟᱜᱟᱛᱚᱜ ᱥᱟᱵᱟᱫ ᱛᱮᱫᱚ ᱱᱚᱝᱠᱟ ᱜᱮ ᱵᱮᱱᱟᱜᱼᱟ᱾ ᱦᱮᱸ, ᱤᱱᱟᱹ ᱯᱚᱨᱮ ᱢᱚᱱᱮ ᱠᱚᱨᱚ ᱟᱨᱦᱚᱸ ᱡᱩᱫᱤᱧ ᱚᱞᱟ, ᱱᱚᱣᱟ ᱵᱚᱱ ᱢᱮᱴᱟᱣ ᱠᱟᱜ ᱞᱮᱜᱮ᱾ ᱚᱰᱚᱠ ᱵᱚ ᱚᱞᱟ, ᱦᱮᱸ ᱥᱮ, ᱚᱰᱚᱠ᱾ ᱚᱰᱚᱠ ᱚᱞ ᱞᱟᱹᱜᱤᱫ ᱪᱮᱫ ᱦᱩᱭᱩᱜ ᱠᱟᱱᱟ? ᱚᱰ, ᱚᱰ ᱯᱟᱸᱡᱟ ᱦᱩᱭᱩᱜᱼᱟ, ᱚᱰ, ᱚᱰ᱾ ᱛᱟᱦᱚᱞᱮ ᱠᱷᱟᱱ ᱱᱚᱰᱮ ᱧᱮᱞ ᱢᱟ, ᱚ ᱛᱮ ᱟᱲᱟᱝ ᱠᱟᱜᱼᱟᱭ, ᱟᱹᱭᱩᱨ ᱠᱟᱜᱼᱟᱭ, ᱚᱰᱚᱠᱚ, ᱚᱰᱚᱠᱚ, ᱚᱱᱟ ᱫᱚ ᱵᱟᱝ ᱠᱟᱱᱟ, ᱚᱰᱚᱠ, ᱚᱰ, ᱚᱠ, ᱚᱰ, ᱚᱠ, ᱚᱰ ᱯᱟᱸᱡᱟ ᱢᱮ ᱱᱚᱰᱮ᱾ ᱚᱠᱟᱨᱮ ᱢᱮᱱᱟᱜ ᱟᱠᱟᱫ ᱛᱟᱵᱚᱱᱟ ᱚᱰ? ᱢᱟ, ᱱᱚᱜᱼᱚᱭ ᱛᱟᱨᱟᱱ ᱥᱮ, ᱱᱚᱣᱟ ᱫᱚ ᱦᱩᱭᱱᱟ ᱚᱰ᱾ ᱴᱷᱤᱠ ᱜᱮᱭᱟ, ᱥᱮᱞᱮᱫ᱾ ᱟᱵᱚ ᱚᱰᱚᱠ ᱵᱚ ᱚᱞᱟ, ᱮᱱᱠᱷᱟᱱ ᱫᱚ ᱚᱰ ᱦᱩᱭᱱᱟ, ᱤᱱᱟᱹ ᱯᱚᱨᱮ ᱚᱠ ᱵᱚ ᱟᱸᱡᱚᱢᱮᱜᱼᱟ, ᱚᱠ, ᱚᱠ᱾ ᱛᱟᱦᱚᱞᱮ ᱠᱷᱟᱱ ᱱᱚᱰᱮ ᱚᱠ ᱯᱟᱸᱡᱟ ᱢᱟ᱾ ᱦᱮᱸ, ᱚᱛ, ᱚᱜ, ᱚᱝ, ᱚᱞ, ᱚᱠ, ᱱᱚᱣᱟ ᱛᱟᱨᱟᱱ, ᱦᱮᱸ ᱥᱮ? ᱱᱚᱣᱟ ᱦᱩᱭᱱᱟ ᱚᱠ᱾ ᱱᱚᱣᱟ ᱠᱤᱱ ᱵᱟᱱᱟᱨ ᱥᱮᱞᱮᱫ ᱞᱮᱠᱷᱟᱱ ᱪᱮᱫ ᱦᱩᱭᱩᱜ ᱠᱟᱱᱟ? ᱚᱰᱚᱠ᱾ ᱦᱮᱸ ᱥᱮ? ᱴᱷᱤᱠᱟᱹᱜ ᱠᱟᱱᱟ ᱛᱚ? ᱡᱟᱦᱟᱸᱭ ᱵᱚᱠᱚᱧ, ᱟᱢ ᱵᱟᱠᱷᱨᱟ ᱵᱷᱤᱰᱤᱭᱳ ᱛᱮᱭᱟᱨ ᱟᱠᱟᱱᱟ, ᱦᱮᱸ ᱥᱮ? ᱟᱹᱰᱤ ᱢᱮᱦᱱᱚᱛ ᱦᱩᱭᱩᱜ ᱠᱟᱱ ᱜᱮᱭᱟ᱾ ᱟᱫᱚ ᱪᱚᱞᱚ, ᱟᱢ ᱦᱚᱸ ᱵᱩᱡᱷᱟᱹᱣ ᱛᱟᱞᱟᱝ ᱢᱮ᱾ ᱪᱮᱫ ᱦᱩᱭᱱᱟ? ᱚᱰ, ᱚᱠ, ᱚᱰᱚᱠ᱾ ᱱᱚᱜᱼᱚ ᱱᱚᱝᱠᱟ ᱠᱤᱪᱷᱩ ᱥᱟᱵᱟᱫ ᱛᱮᱭᱟᱨᱚᱜ ᱠᱟᱱᱟ ᱚ ᱞᱟᱜᱟᱛᱚᱜ ᱛᱮ᱾ ᱤᱱᱟᱹ ᱯᱚᱨᱮ ᱫᱚ ᱱᱟᱦᱟᱜ ᱱᱮᱠᱥᱴ ᱯᱟᱨᱴ ᱨᱮ ᱧᱮᱞᱟᱵᱚᱱ ᱟ ᱤᱫᱤ ᱠᱟᱛᱮ, ᱦᱮᱸ ᱥᱮ? ᱧᱮᱞ ᱠᱷᱟᱱ ᱵᱚᱱ ᱚᱰᱚᱠ, ᱤᱱᱟᱹ ᱯᱚᱨᱮ ᱟᱨ ᱢᱤᱫᱴᱟᱝ ᱵᱚᱱ ᱧᱮᱞ ᱠᱟᱜ ᱞᱮᱜᱮ᱾ ᱟᱫᱚ ᱛᱮᱦᱮᱧ ᱫᱚ ᱦᱟᱸᱜ ᱡᱟᱹᱥᱛᱤ ᱫᱚ ᱵᱟᱵᱚᱱ ᱛᱷᱩᱛᱤᱭᱟ, ᱪᱮᱫᱟᱜ ᱵᱷᱤᱰᱤᱭᱳ ᱦᱚᱸ ᱡᱟᱹᱥᱛᱤ ᱡᱷᱟᱹᱞᱚᱜ ᱠᱟᱱᱟ᱾ ᱢᱚᱱᱮ ᱠᱚᱨᱚ ᱚᱢᱚᱱ, ᱚᱰᱚᱠ ᱢᱟ ᱦᱩᱭᱱᱟ, ᱚᱢᱚᱱᱤᱧ ᱚᱞᱟ, ᱚᱢᱚᱱ, ᱚᱢᱚᱱ, ᱦᱮᱸ ᱥᱮ, ᱚᱢᱚᱱ᱾ ᱪᱚᱞᱚ, ᱢᱤᱫᱴᱟᱝ ᱪᱤᱠᱤ ᱰᱷᱮᱨᱚᱜ ᱠᱟᱱ ᱨᱮᱦᱚᱸ ᱴᱷᱤᱠ ᱜᱮᱭᱟ᱾ ᱞᱟᱦᱟ ᱚᱢ ᱞᱟᱦᱟ ᱵᱚ ᱯᱟᱸᱡᱟ ᱠᱟᱜ ᱞᱮᱜᱮ᱾ ᱚᱢ, ᱚᱢ ᱯᱟᱸᱡᱟ ᱢᱟ, ᱚᱠᱟᱨᱮ ᱢᱮᱱᱟᱜ ᱟᱠᱟᱫᱟ? ᱱᱚᱜᱼᱚᱭ ᱱᱚᱣᱟ ᱛᱟᱨᱟᱱ ᱥᱮ, ᱱᱚᱣᱟ ᱢᱟ ᱚᱡ ᱠᱟᱱᱟ, ᱱᱚᱣᱟ ᱚᱢ ᱠᱟᱱᱟ᱾ ᱱᱚᱜᱼᱚᱭ ᱚᱢ ᱦᱩᱭᱱᱟ, ᱚᱢ᱾ ᱤᱱᱟᱹ ᱯᱚᱨᱮ ᱪᱮᱫ ᱟᱸᱡᱚᱢᱚᱜ ᱠᱟᱱᱟ? ᱚᱱ, ᱚᱢ, ᱚᱱ, ᱚᱱ᱾ ᱤᱱᱟᱹ ᱯᱚᱨᱮ ᱚᱱ ᱵᱚᱱ ᱧᱮᱞᱟ, ᱚᱠᱟᱨᱮ ᱢᱮᱱᱟᱜᱼᱟ? ᱱᱚᱣᱟ ᱛᱟᱨᱟᱱ ᱚᱱ᱾ ᱪᱮᱫ ᱦᱩᱭᱩᱜ ᱠᱟᱱᱟ? ᱚᱢ, ᱚᱱ, ᱚᱢ, ᱚᱱ ᱥᱮ? ᱱᱚᱣᱟ ᱠᱤᱱ ᱥᱮᱞᱮᱫ ᱞᱮᱠᱷᱟᱱ ᱪᱮᱫ ᱦᱩᱭᱩᱜ ᱠᱟᱱᱟ? ᱚᱢᱚᱱ, ᱚᱢᱚᱱ᱾ ᱱᱚᱜᱼᱚ ᱱᱚᱝᱠᱟ ᱥᱟᱵᱟᱫ ᱠᱚ ᱛᱮᱭᱟᱨᱚᱜ ᱠᱟᱱ ᱛᱟᱵᱚᱱᱟ᱾ ᱟᱥᱟᱭᱟᱹᱧ ᱟᱯᱮ ᱫᱤᱥᱚᱢ ᱯᱮᱲᱟ ᱦᱚᱲ ᱦᱚᱸ ᱱᱟᱯᱟᱭ ᱜᱮᱯᱮ ᱵᱩᱡᱷᱟᱹᱣ ᱟᱠᱟᱫ ᱛᱟᱵᱚᱱᱟ᱾ ᱛᱚᱵᱮ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱦᱮᱸ, ᱱᱚᱝᱠᱟᱱ ᱠᱷᱟᱴᱚ ᱢᱟᱪᱷᱟ ᱵᱷᱤᱰᱤᱭᱳ ᱧᱮᱞ ᱞᱟᱹᱜᱤᱫ ᱵᱷᱤᱰᱤᱭᱳ ᱥᱮᱭᱟᱨ ᱛᱟᱵᱚᱱ ᱯᱮ, ᱥᱟᱵᱥᱠᱨᱟᱭᱤᱵ ᱠᱟᱜ ᱛᱟᱵᱚᱱ ᱯᱮ, ᱟᱨ ᱱᱤᱦᱟᱹᱛ ᱟᱯᱮ ᱠᱚᱢᱮᱱᱴ ᱫᱟᱨᱟᱭ ᱛᱮ ᱟᱯᱮᱭᱟᱜ ᱱᱤᱡᱮᱨ ᱠᱟᱛᱷᱟ ᱱᱚᱣᱟ ᱠᱚᱢᱮᱱᱴ ᱵᱚᱠᱥ ᱨᱮᱯᱮ ᱞᱟᱹᱭ ᱛᱟᱵᱚᱱᱟ᱾ ᱛᱚᱵᱮ ᱡᱚᱛᱚ ᱠᱚᱜᱮ ᱫᱚᱦᱲᱟ ᱛᱮ ᱡᱚᱦᱟᱨ, ᱦᱤᱨᱞᱟᱹ ᱢᱟᱨᱟᱝ ᱵᱩᱨᱩ᱾ ᱟᱨᱦᱚᱸ ᱱᱮᱠᱥᱴ ᱴᱚᱯᱤᱠ ᱨᱮ ᱧᱟᱯᱟᱢ ᱟᱵᱚ, ᱡᱟᱦᱟᱸ ᱫᱚ ᱟ ᱤᱫᱤ ᱠᱟᱛᱮ, ᱦᱮᱸ ᱥᱮ? ᱛᱚᱵᱮ ᱪᱚᱞᱚ, ᱛᱮᱦᱮᱧ ᱞᱟᱹᱜᱤᱫ ᱫᱚ ᱤᱱᱠᱟᱹ ᱜᱮ᱾ ᱫᱚᱦᱲᱟ ᱛᱮ ᱡᱚᱦᱟᱨ᱾